ᱦᱟᱲᱟᱢ ᱵᱩᱲᱦᱤ ᱚᱲᱟᱜ ᱞᱮ ᱪᱟᱞᱟᱜ ᱠᱟᱱᱟ᱾ ᱦᱚᱯᱚᱱ ᱵᱟ ᱛᱟᱹᱠᱤᱱ ᱪᱟᱞᱟᱣ ᱠᱟᱱᱟ᱾ ᱪᱟᱞᱟᱣ ᱠᱟᱱ ᱜᱮᱭᱟ ᱠᱚ᱾ ᱦᱩᱭ ᱫᱟᱲᱮᱭᱟᱜᱼᱟ᱾ ᱟᱪᱪᱷᱟ, ᱱᱤᱝᱠᱟᱹ ᱡᱟᱦᱟᱸ ᱞᱮᱠᱟ ᱠᱳᱣᱟᱞᱤᱴᱤ ᱧᱮᱞᱚᱜ ᱠᱟᱱᱟ, ᱚᱱᱠᱟ ᱜᱮ ᱦᱟᱸᱰᱮ ᱦᱚᱸ ᱧᱮᱞᱚᱜ ᱠᱟᱱᱟ ᱥᱮ ᱵᱟᱝ? ᱠᱚ ᱧᱮᱞᱚᱜ ᱠᱟᱱ ᱜᱮᱭᱟ, ᱛᱤᱱᱟᱹᱜ ᱢᱚᱡᱽ ᱧᱮᱞᱚᱜ ᱠᱟᱱᱟ ᱥᱟᱯᱷᱟ ᱜᱮ᱾ ᱩᱱᱠᱩ ᱦᱤᱡᱩᱜ ᱠᱟᱱᱟ ᱠᱚ᱾ ᱚᱱᱟ ᱠᱷᱟᱛᱟ ᱞᱟᱝ ᱧᱮᱞᱚᱜ ᱠᱟᱱ ᱫᱚ᱾ ᱫᱮᱞᱟ᱾ ᱦᱮᱸ, ᱥᱮᱸᱫᱽᱨᱟ᱾ ᱦᱮᱸ, ᱜᱩᱨᱩ ᱦᱟᱲᱟᱢ᱾ ᱢᱟᱨᱟᱝ ᱵᱩᱨᱩ᱾ ᱪᱟᱹᱞᱩᱜ ᱠᱟᱱᱟ ᱥᱮ ᱵᱟᱝ ᱪᱟᱹᱞᱩᱜ ᱠᱟᱱᱟ? ᱚᱱᱟ ᱤᱭᱟᱹ ᱟᱨ ᱤᱭᱟᱹ ᱥᱤᱨᱤᱭᱟᱥᱚᱜ ᱢᱟ ᱛᱚᱵᱮ᱾ ᱟᱭᱢᱟ ᱦᱚᱲ ᱠᱚ ᱦᱮᱡ ᱠᱟᱱᱟ᱾ ᱱᱚᱰᱮ ᱜᱮᱵᱚᱱ ᱛᱟᱦᱮᱱᱟ᱾ ᱦᱮᱸ, ᱦᱟᱸᱰᱮ ᱵᱚᱱ ᱪᱟᱞᱟᱜᱼᱟ᱾ ᱦᱟᱸᱰᱮ ᱵᱚᱱ ᱪᱟᱞᱟᱜ ᱟᱵᱚᱱ᱾ ᱦᱟᱸᱰᱮ, ᱦᱟᱸᱰᱮ ᱪᱮᱫ ᱠᱚ ᱢᱮᱛᱟᱜᱼᱟ? ᱩᱱᱤ ᱯᱷᱳᱴᱳ ᱦᱟᱛᱟᱣ, ᱦᱮᱸ? ᱦᱮᱸ᱾ ᱦᱮᱡ ᱠᱟᱱ ᱠᱷᱟᱡ ᱫᱚ᱾ ᱵᱟᱝ ᱨᱩᱣᱟᱹᱲ ᱠᱷᱟᱡ ᱫᱚ᱾ ᱱᱚᱛᱮ ᱵᱟᱝ ᱠᱟᱱ ᱛᱟᱠᱚᱣᱟ᱾ ᱱᱚᱛᱮ ᱵᱟᱝ ᱠᱟᱱ ᱛᱟᱠᱚᱣᱟ, ᱦᱟᱱᱛᱮ ᱠᱟᱱᱟ᱾ ᱱᱩᱠᱩ ᱱᱚᱛᱮ ᱠᱚ ᱠᱟᱱ ᱜᱮᱭᱟ᱾ ᱮ ᱢᱟᱢᱞᱟ, ᱢᱟᱢᱞᱟ᱾ ᱦᱮᱸ ᱵᱟᱵᱟ᱾ ᱚᱱᱛᱮ ᱞᱟᱦᱟ ᱥᱮᱫ ᱡᱟᱭᱜᱟ ᱵᱟᱹᱱᱩᱜ, ᱚᱱᱛᱮ ᱞᱟᱦᱟᱜ ᱯᱮ᱾ ᱚᱱᱛᱮ ᱢᱤᱫᱴᱮᱱ ᱞᱟᱦᱟᱜ ᱯᱮ, ᱚᱱᱛᱮ ᱥᱮᱫ᱾ ᱜᱩᱨᱩ ᱦᱟᱲᱟᱢ ᱡᱟᱦᱟᱸᱭ ᱢᱮᱛᱟᱹᱧ ᱠᱟᱱ ᱛᱟᱦᱮᱸᱫ, ᱡᱟᱦᱟᱸᱭ ᱟᱸᱡᱚᱢ ᱟᱹᱫᱤᱧ ᱛᱟᱦᱮᱸᱫ, ᱟᱢᱟᱜ ᱠᱩᱞᱤ ᱵᱟᱠᱷᱟᱡ ᱫᱚ ᱟᱢ ᱵᱟᱠᱷᱟᱡ ᱫᱚ ᱤᱧ ᱫᱟᱲᱮ ᱥᱮ ᱥᱮᱬᱟ ᱵᱟᱭ ᱵᱩᱡᱷᱟᱹᱣᱟ᱾ ᱟᱫᱚᱧ ᱵᱤᱥᱮᱥ ᱦᱚᱸ, ᱟᱫᱚ ᱵᱤᱥᱮᱥ ᱠᱟᱛᱮ ᱢᱟᱧ ᱪᱟᱞᱟᱣ ᱞᱮᱱ ᱜᱮ᱾ ᱪᱟᱞᱟᱜ ᱦᱤᱞᱳᱜ ᱦᱚᱸᱞᱤᱧ ᱦᱟᱱᱮ ᱡᱩᱨᱤ ᱠᱟᱛᱮ᱾ ᱟᱫᱚ ᱟᱢ ᱫᱚ ᱞᱟᱦᱟ ᱥᱮᱫ ᱵᱟᱠᱚ ᱢᱮᱱ ᱠᱟᱫᱟ᱾ ᱢᱟ ᱴᱷᱤᱠ ᱜᱮᱭᱟ, ᱢᱟ᱾ ᱪᱟᱞᱟᱣ ᱦᱚᱲ ᱫᱚ ᱪᱟᱞᱟᱣ ᱜᱮ, ᱛᱟᱦᱮᱸ ᱦᱚᱲ ᱫᱚ ᱛᱟᱦᱮᱸ ᱜᱮ ᱦᱩᱭᱩᱜᱼᱟ᱾ ᱪᱟᱞᱟᱣ ᱦᱚᱲ ᱫᱚ ᱵᱟᱵᱚ ᱨᱩᱣᱟᱹᱲ ᱫᱟᱲᱮᱭᱟᱜᱼᱟ, ᱟᱨ ᱵᱟᱭ ᱨᱩᱣᱟᱹᱲ ᱫᱟᱲᱮᱭᱟᱜᱼᱟ᱾ ᱟᱫᱚ ᱪᱮᱫ ᱞᱮᱠᱟ ᱮᱱᱛᱮ ᱞᱟᱹᱭᱮᱫ ᱵᱚᱱ ᱛᱮ, ᱛᱤᱱᱟᱹᱜ ᱫᱷᱟᱹᱵᱤᱡ ᱟᱨ ᱪᱮᱫ ᱞᱮᱠᱟ ᱵᱩᱡᱽ, ᱡᱮ ᱚᱠᱟᱨᱮ ᱫᱚ ᱤᱧᱨᱮᱱ ᱵᱚᱞᱮ ᱜᱟᱹᱭᱱᱟᱹ ᱢᱮᱱᱟᱜ ᱠᱚᱛᱤᱧᱟ, ᱤᱧᱨᱮᱱ ᱪᱮᱞᱟ, ᱟᱨ ᱥᱮᱨᱮᱧ ᱠᱚ, ᱮᱱᱮᱡ ᱠᱚᱛᱤᱧ, ᱨᱩ ᱠᱚᱛᱤᱧ, ᱟᱫᱚ ᱚᱱᱟ ᱠᱚᱞᱮ ᱪᱮᱛᱟᱱ ᱠᱩᱞᱦᱤ᱾ ᱟᱫᱚ ᱚᱸᱰᱮ ᱠᱷᱚᱱ ᱜᱮᱞᱮ ᱪᱟᱞᱟᱣ ᱞᱮᱱᱟ᱾ ᱟᱸᱡᱚᱢ ᱫᱤᱞᱮᱢ, ᱛᱟᱨᱯᱚᱨᱮ ᱵᱟᱵᱟ ᱫᱚ ᱟᱨ ᱢᱤᱫᱴᱮᱱ ᱫᱟᱫᱟ ᱠᱚ ᱧᱩᱛᱩᱢ, ᱟᱢ ᱫᱟᱫᱟ ᱫᱚ ᱟᱢ ᱫᱚ ᱠᱟᱛᱷᱟ ᱵᱷᱤᱛᱤᱨ ᱨᱮ ᱟᱫᱚ ᱡᱮᱢᱚᱱ ᱞᱟᱹᱭ ᱦᱚᱪᱚ ᱠᱟᱛᱮ ᱦᱟᱸᱰᱮ ᱠᱷᱚᱱ ᱟᱹᱜᱩ ᱜᱮ ᱥᱮᱴᱮᱨᱮᱱ ᱜᱮᱭᱟ᱾ ᱚᱱᱟ ᱫᱚ ᱚᱱᱠᱟ ᱜᱮ ᱢᱮᱱᱟᱜ ᱟᱠᱟᱫᱟ᱾ ᱟᱫᱚ ᱤᱧ ᱵᱟᱠᱚ ᱞᱟᱹᱭᱟᱹᱧ ᱠᱟᱱᱟ᱾ ᱤᱧ ᱠᱚ ᱞᱟᱹᱭ ᱞᱮᱠᱷᱟᱱ ᱢᱟ ᱛᱚᱵᱮ ᱦᱮᱸ, ᱚᱱᱛᱮ ᱫᱚ ᱵᱟᱹᱧ ᱪᱟᱞᱟᱜᱼᱟ᱾ ᱵᱟᱝ, ᱵᱟᱝ, ᱱᱚᱰᱮ ᱜᱮ ᱛᱟᱭᱱᱚᱢ ᱨᱮᱜᱮ ᱴᱷᱤᱠ ᱜᱮᱭᱟ᱾ ᱦᱮᱸ, ᱚᱸᱰᱮ ᱜᱮ ᱴᱷᱤᱠ ᱜᱮᱭᱟ᱾ ᱚᱱᱛᱮ᱾ ᱫᱟᱬᱟᱱ ᱜᱮᱭᱟᱢ ᱧᱮᱞ ᱠᱟᱫᱟ, ᱩᱱ ᱢᱟᱨᱟᱝ ᱦᱤᱞᱟᱹᱣ ᱜᱤᱧ ᱫᱚᱦᱚ ᱠᱟᱫᱟ, ᱜᱟᱰᱟ᱾ ᱫᱟᱬᱟᱱ ᱥᱚᱢᱟᱱ ᱚᱠᱟ ᱵᱚᱞᱚ ᱠᱟᱱᱟ, ᱵᱚᱞᱚ ᱠᱟᱱᱟ᱾ ᱦᱟᱸᱰᱮ ᱞᱟᱹᱭ ᱞᱮᱠᱷᱟᱱ ᱢᱟ ᱵᱟᱹᱵᱩ᱾ ᱵᱟᱦᱟ ᱦᱚᱸ ᱵᱟᱵᱚ ᱥᱤᱫ ᱟᱹᱜᱩ ᱞᱮᱫᱟ ᱱᱟ᱾ ᱚᱠᱟᱨᱮ ᱵᱟᱦᱟ, ᱵᱟᱦᱟ ᱠᱚ ᱵᱤᱫ ᱵᱟᱹᱱᱩᱜ ᱠᱷᱟᱡ ᱫᱚ᱾ ᱚᱸᱰᱮ ᱫᱚ ᱵᱟᱯᱮ ᱵᱩᱫᱽᱫᱷᱤᱭᱟᱠᱚ ᱠᱟᱱᱟ, ᱱᱤᱛ ᱫᱚ ᱚᱠᱟᱨᱮ ᱯᱮ ᱧᱟᱢᱟ? ᱛᱟᱦᱮᱸ ᱨᱮᱫᱚ ᱟᱭᱢᱟ ᱪᱟᱞᱟᱜ ᱜᱷᱟᱹᱲᱤ ᱵᱚᱱ ᱦᱮᱡ ᱮᱱᱟ ᱵᱚᱱ ᱥᱮ ᱵᱟᱝ, ᱵᱟᱯᱞᱟ ᱛᱮ ᱞᱟᱹᱭ ᱵᱚᱱᱟ ᱥᱮ ᱵᱟᱝ? ᱟᱨ ᱟᱹᱣᱨᱤ ᱨᱩᱣᱟᱹᱲ ᱛᱤᱭᱳᱜ ᱫᱚ ᱨᱩᱣᱟᱹᱲ ᱠᱟᱛᱮ ᱛᱟᱵᱚᱱᱟ᱾ ᱠᱟᱨᱚᱱ ᱫᱚ ᱪᱮᱫ ᱠᱚ ᱟᱹᱜᱩᱭᱮᱫ ᱛᱟᱵᱚᱱᱟ, ᱤᱧ ᱦᱚᱸ ᱟᱹᱛᱩ ᱛᱚᱨᱟᱧ ᱯᱮ᱾ ᱟᱢ ᱫᱚ ᱟᱢᱟᱜ ᱱᱚᱰᱮ ᱫᱚ ᱞᱟᱦᱟᱭ ᱢᱮ, ᱟᱞᱮ ᱫᱚ ᱪᱮᱞᱟ, ᱟᱢᱨᱮᱱ ᱪᱮᱞᱟ ᱠᱟᱱᱟᱞᱮ᱾ ᱟᱢ ᱵᱟᱢ ᱧᱮᱞ ᱠᱮᱫᱮᱭᱟ, ᱵᱟᱢ ᱦᱮᱡ ᱠᱚᱜᱼᱟ᱾ ᱟᱢ ᱦᱚᱸᱛᱚ᱾ ᱤᱧ ᱦᱚᱸᱛᱚ᱾ ᱚᱸᱰᱮ ᱜᱮ ᱢᱮᱱᱟᱜᱼᱟ, ᱚᱱᱟ ᱫᱚ ᱮᱢ ᱨᱮᱱᱟᱜ᱾